ᱟᱵᱚ ᱱᱟᱦᱟᱜ ᱢᱮᱱ ᱫᱩᱣᱟᱹᱨ ᱨᱮᱭᱟᱜ ᱰᱤᱡᱟᱭᱤᱱ ᱧᱚᱜ ᱜᱮᱭᱟ ᱵᱚᱱ ᱱᱟᱥᱮᱱᱟᱜ, ᱟᱨ ᱜᱩᱞᱟᱹᱭ ᱰᱤᱡᱟᱭᱤᱱ ᱦᱟᱸᱜ, ᱚᱱᱟ ᱦᱚᱸ ᱠᱩᱨᱩᱢᱩᱴᱩ ᱱᱚᱜᱼᱚᱭ ᱱᱟᱦᱟᱜ ᱠᱟᱹᱢᱤ ᱫᱚ ᱪᱟᱹᱞᱩ ᱟᱠᱟᱱᱟ᱾ ᱟᱨ ᱱᱚᱣᱟ ᱠᱚ ᱠᱚᱢᱯᱞᱤᱴ ᱮᱱ ᱠᱷᱟᱱ ᱦᱟᱸᱜ ᱧᱮᱞᱟᱵᱚᱱ ᱦᱟᱸᱜ ᱪᱮᱫ ᱞᱮᱠᱟ ᱠᱚᱢᱯᱞᱤᱴ ᱠᱟᱛᱮ ᱧᱮᱞᱚᱜ ᱠᱟᱱᱟ, ᱚᱱᱟ ᱠᱚᱦᱚᱸ ᱧᱮᱞ ᱦᱚᱪᱚ ᱵᱚᱱᱟ᱾ ᱟᱨ ᱱᱚᱜᱼᱚᱭ ᱱᱟᱦᱟᱜ ᱠᱚᱢᱯᱞᱤᱴ ᱫᱚ ᱱᱟᱦᱟᱜ ᱦᱩᱭ ᱜᱚᱫ ᱟᱠᱟᱱᱟ᱾ ᱧᱮᱞᱮᱫᱼᱟ ᱯᱮ, ᱚᱱᱟ ᱫᱚ ᱱᱟᱦᱟᱜ ᱢᱮᱱ ᱫᱩᱣᱟᱹᱨ ᱠᱟᱱᱟ, ᱟᱨ ᱚᱱᱟ ᱢᱮᱱ ᱫᱩᱣᱟᱹᱨ ᱫᱚ ᱯᱩᱨᱟᱹ ᱠᱚᱢᱯᱞᱤᱴ ᱦᱩᱭ ᱟᱠᱟᱱᱟ᱾ ᱟᱨ ᱧᱮᱞᱮᱫᱼᱟ ᱯᱮ ᱱᱟᱦᱟᱜ ᱛᱟᱵᱚᱱ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭ ᱤᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱜᱟᱛᱮ ᱠᱚᱯᱮ ᱧᱮᱞ ᱫᱟᱲᱮᱭᱟᱜ ᱠᱟᱱᱟ ᱛᱟᱵᱚᱱ ᱦᱟᱸᱜ, ᱟᱨ ᱱᱚᱜᱼᱚᱭ ᱱᱟᱦᱟᱜ ᱱᱚᱰᱮ ᱱᱟᱦᱟᱜ ᱟᱞᱮ ᱱᱤᱛᱚᱜ ᱱᱚᱣᱟ ᱱᱤᱭᱩᱴᱨᱟᱞ ᱵᱤᱢ ᱨᱚᱰ ᱱᱟᱦᱟᱜ ᱞᱮ ᱛᱚᱞ ᱞᱟᱹᱜᱤᱫ ᱱᱟᱦᱟᱜ᱾ ᱟᱨ ᱡᱟᱦᱟᱸ ᱛᱤᱱᱟᱹᱜ ᱱᱚᱣᱟ ᱠᱚᱨᱮ ᱥᱮᱴᱨᱤᱝ ᱠᱚ ᱛᱟᱦᱮᱸ ᱠᱟᱱᱟ, ᱚᱱᱟ ᱠᱚ ᱥᱮᱴᱨᱤᱝ ᱦᱩᱭ ᱵᱟᱲᱟ ᱠᱟᱛᱮᱫ, ᱟᱫᱚ ᱱᱤᱛᱚᱜ ᱵᱤᱢ ᱛᱚᱞ ᱨᱮᱭᱟᱜ ᱜᱮ ᱱᱟᱦᱟᱜ ᱞᱮ ᱯᱨᱚᱥᱛᱩᱛᱚᱜ ᱠᱟᱱᱟ᱾ ᱟᱨ ᱱᱚᱰᱮ ᱫᱚ ᱠᱤᱪᱷᱩ ᱛᱟᱡᱟ ᱨᱮᱭᱟᱜ ᱯᱷᱚᱞᱥ ᱯᱚᱠᱟᱣ ᱟᱠᱟᱱᱟ, ᱟᱨ ᱦᱟᱸᱰᱮ ᱢᱤᱫᱴᱟᱝ ᱛᱟᱡᱟ ᱨᱮᱭᱟᱜ ᱯᱷᱚᱞᱥ ᱯᱚᱠᱟᱣ ᱟᱠᱟᱱᱟ᱾ ᱚᱲᱟᱜ ᱨᱩᱢ ᱨᱮᱭᱟᱜ ᱛᱟᱡᱟ ᱫᱚ ᱱᱟᱦᱟᱜ ᱵᱟᱨᱭᱟ ᱜᱮᱞᱮ ᱵᱮᱱᱟᱣᱮᱫᱼᱟ᱾ ᱟᱨ ᱧᱮᱞᱮᱫᱼᱟ ᱯᱮ ᱥᱚᱢᱯᱩᱨᱱᱚ ᱱᱟᱦᱟᱜ ᱱᱚᱣᱟ ᱯᱩᱨᱟᱹ ᱨᱤᱝ ᱜᱮ ᱛᱚᱞᱚᱜᱼᱟ᱾ ᱟᱨ ᱦᱟᱱᱮ ᱱᱟᱦᱟᱜ, ᱦᱟᱱᱟ ᱱᱟᱦᱟᱜ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱢᱮᱱ ᱫᱩᱣᱟᱹᱨ ᱛᱟᱵᱚᱱ᱾ ᱟᱨ ᱚᱸᱰᱮ ᱠᱷᱚᱱ ᱱᱚᱰᱮ ᱦᱟᱸᱜ ᱵᱚᱞᱚᱱ ᱦᱩᱭᱩᱜᱼᱟ᱾ ᱟᱨ ᱱᱚᱣᱟ ᱠᱚᱫᱚ ᱱᱟᱦᱟᱜ ᱡᱚᱛᱚ ᱱᱤᱛᱚᱜ ᱫᱚ ᱱᱟᱦᱟᱜ ᱵᱤᱢ ᱱᱟᱦᱟᱜ ᱞᱮ ᱛᱚᱞ ᱞᱟᱹᱜᱤᱫ᱾ ᱟᱨ ᱨᱚᱰ ᱠᱚᱫᱚ ᱱᱟᱦᱟᱜ ᱦᱟᱱᱮ ᱦᱟᱱᱛᱮ ᱨᱮᱞᱮ ᱫᱚᱦᱚ ᱟᱠᱟᱫ ᱛᱟᱵᱚᱱ, ᱯᱟᱹᱪᱷᱞᱟᱹ ᱥᱮᱫ ᱨᱮ᱾ ᱧᱮᱞᱮᱫᱼᱟ ᱯᱮ, ᱚᱱᱟ ᱛᱚᱞ ᱠᱟᱛᱮᱫ ᱯᱩᱨᱟᱹ ᱛᱚᱞ ᱠᱟᱛᱮᱫ ᱢᱮᱱᱟᱜ ᱴᱷᱤᱠᱟ, ᱚᱱᱟ ᱨᱟᱠᱟᱵᱟᱞᱮ ᱟᱨ ᱱᱚᱰᱮ ᱱᱟᱦᱟᱜ ᱞᱮ ᱛᱚᱞᱟ ᱛᱟᱵᱚᱱ᱾ ᱟᱨ ᱧᱮᱞᱮᱫᱼᱟ ᱯᱮ ᱱᱟᱦᱟᱜ ᱛᱟᱵᱚᱱ ᱱᱚᱜᱼᱚ ᱱᱚᱝᱠᱟ ᱚᱲᱟᱜ ᱠᱚ ᱯᱩᱨᱟᱹ ᱱᱚᱜᱼᱚ ᱱᱚᱝᱠᱟ ᱱᱟᱦᱟᱜ ᱢᱮᱱᱟᱜᱼᱟ᱾ ᱟᱨ ᱢᱟᱲᱟᱝ ᱨᱮᱜᱮ ᱪᱷᱟᱛᱚ ᱢᱟᱱᱟ ᱢᱟ ᱦᱩᱭ ᱟᱠᱟᱱᱟ, ᱟᱨ ᱪᱷᱟᱛᱚ ᱡᱚᱜ ᱦᱚᱸ ᱧᱮᱞ ᱦᱚᱪᱚ ᱞᱮᱫ ᱯᱮᱜᱮᱭᱟ ᱱᱚᱣᱟ ᱨᱮᱭᱟᱜ ᱵᱷᱤᱰᱤᱭᱳ ᱠᱞᱤᱯ᱾ ᱟᱨ ᱱᱤᱛᱚᱜ ᱫᱚ ᱱᱟᱦᱟᱜ, ᱱᱤᱛᱚᱜ ᱫᱚ ᱠᱟᱸᱛ ᱠᱚ ᱡᱩᱰᱟᱹᱭ ᱠᱟᱛᱮ ᱱᱟᱦᱟᱜ ᱱᱤᱭᱩᱴᱨᱟᱞ ᱨᱮᱵᱚᱱ ᱥᱮᱴᱮᱨ ᱟᱠᱟᱱᱟ᱾ ᱟᱨ ᱱᱚᱰᱮ ᱱᱤᱭᱩᱴᱨᱟᱞ ᱱᱟᱦᱟᱜ ᱱᱤᱛᱚᱜ ᱱᱟᱦᱟᱜ ᱛᱚᱞ ᱞᱟᱹᱜᱤᱫ ᱱᱟᱦᱟᱜ ᱞᱮ ᱞᱚᱜᱚᱱᱚᱜ ᱠᱟᱱᱟ᱾ ᱩᱱᱤ ᱢᱤᱫᱴᱟᱝ ᱠᱚᱲᱟ ᱛᱟᱞᱮ ᱥᱮᱴᱮᱨ ᱮᱱᱟ ᱱᱟᱦᱟᱜ, ᱟᱨ ᱨᱚᱰ ᱠᱚ ᱱᱟᱦᱟᱜ ᱮ ᱧᱮᱞᱮᱜᱼᱟ ᱪᱮᱫ ᱞᱮᱠᱟ ᱚᱱᱟ ᱠᱚ ᱥᱚᱡᱷᱮ ᱵᱟᱲᱟ ᱧᱚᱜ ᱦᱩᱭᱩᱜᱼᱟ ᱱᱟᱦᱟᱜ᱾ ᱟᱨ ᱦᱟᱹᱱᱤ ᱛᱟᱞᱮ ᱢᱤᱫᱴᱟᱝ ᱢᱮᱱᱟᱭᱟ ᱢᱮᱱ ᱫᱩᱣᱟᱹᱨ ᱨᱮ, ᱟᱨ ᱢᱤᱫᱴᱟᱝ ᱫᱚ ᱱᱟᱦᱟᱜ ᱛᱟᱨᱮ ᱜᱮᱫᱮᱜᱼᱟ᱾ ᱛᱚ ᱧᱮᱞᱟᱵᱚᱱ ᱠᱚᱱᱴᱤᱱᱤᱭᱩ ᱢᱟᱲᱟᱝ ᱥᱮᱫ᱾ ᱟᱨ ᱱᱚᱣᱟ ᱛᱮᱦᱮᱧᱟᱜ ᱱᱚᱣᱟ ᱛᱚᱞ ᱯᱨᱚᱥᱛᱩᱛ ᱦᱩᱭᱩᱜᱼᱟ ᱱᱟᱦᱟᱜ᱾ ᱟᱨ ᱜᱟᱯᱟ ᱢᱟ ᱨᱳᱵᱵᱟᱨ ᱛᱟᱦᱮᱱ ᱠᱟᱱᱟ, ᱜᱟᱯᱟ ᱪᱷᱩᱴᱤ ᱜᱮ ᱛᱟᱦᱮᱱᱟ᱾ ᱟᱨ ᱥᱳᱢᱵᱟᱨ ᱩᱛᱟᱹᱨ ᱱᱟᱦᱟᱜ ᱱᱚᱣᱟ ᱨᱮᱭᱟᱜ ᱰᱷᱚᱲᱮ ᱠᱟᱹᱢᱤ ᱱᱟᱦᱟᱜ ᱮᱛᱚᱦᱚᱵᱚᱜᱼᱟ᱾ ᱧᱮᱞᱮᱫᱼᱟ ᱯᱮ ᱛᱟᱵᱚᱱ ᱱᱚᱜᱼᱚ ᱱᱚᱝᱠᱟ ᱚᱲᱟᱜ ᱨᱮᱭᱟᱜ ᱫᱨᱤᱥᱥᱚ ᱱᱟᱦᱟᱜ᱾ ᱟᱨ ᱱᱚᱛᱮ ᱫᱚ ᱱᱟᱦᱟᱜ ᱥᱚᱢᱯᱩᱨᱱᱚ ᱠᱟᱸᱛ ᱞᱮᱱᱟ ᱛᱟᱦᱮᱸᱫ, ᱱᱚᱣᱟ ᱯᱟᱥᱴᱟ ᱫᱚ ᱥᱚᱢᱯᱩᱨᱱᱚ ᱠᱟᱸᱛ ᱦᱩᱭ ᱟᱠᱟᱱᱟ᱾ ᱟᱨ ᱱᱚᱛᱮ ᱫᱚ ᱱᱟᱦᱟᱜ ᱵᱟᱝ ᱠᱟᱸᱛ ᱞᱮᱱ ᱛᱟᱦᱮᱸᱫ, ᱱᱚᱣᱟ ᱫᱚ ᱢᱚᱭᱫᱟᱱ ᱠᱷᱟᱹᱞᱤ ᱯᱤᱞᱚᱨ ᱠᱟᱛᱮᱫ ᱜᱮ ᱛᱟᱦᱮᱱ ᱪᱷᱟᱛᱚ ᱞᱮ ᱵᱟᱲᱟᱭ ᱞᱮᱫᱼᱟ ᱛᱟᱦᱮᱸᱫ᱾ ᱟᱨ ᱱᱚᱜᱼᱚᱭ ᱱᱟᱦᱟᱜ ᱱᱤᱛᱚᱜ ᱫᱚ ᱱᱚᱜᱼᱚ ᱱᱚᱝᱠᱟ ᱛᱟᱵᱚᱱ ᱦᱩᱭ ᱟᱠᱟᱱᱟ᱾ ᱟᱨ ᱥᱮᱴᱨᱤᱝ ᱠᱚ ᱟᱨ ᱡᱟᱦᱟᱸ ᱛᱤᱱᱟᱹᱜ ᱵᱟᱫ ᱵᱟᱹᱠᱤ ᱠᱟᱹᱢᱤ ᱛᱟᱦᱮᱸ ᱠᱟᱱᱟ ᱡᱚᱛᱚ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱠᱷᱟᱹᱞᱤ ᱨᱚᱰ ᱛᱚᱞ ᱜᱮ ᱱᱟᱦᱟᱜ ᱵᱟᱹᱠᱤ ᱢᱮᱱᱟᱜᱼᱟ᱾ ᱛᱚ ᱧᱮᱞᱟᱵᱚᱱ ᱨᱚᱰ ᱛᱚᱞ ᱢᱟᱲᱟᱝ ᱥᱮᱫ ᱵᱷᱤᱰᱤᱭᱳ ᱠᱚᱱᱴᱤᱱᱤᱭᱩᱭᱟᱵᱚᱱ᱾ ᱟᱨᱦᱚᱸ ᱢᱮᱱᱟᱜᱼᱟ ᱟᱹᱰᱤᱜᱟᱱ ᱠᱟᱹᱢᱤ, ᱟᱨ ᱱᱚᱣᱟ ᱪᱟᱵᱟ ᱞᱮᱱᱠᱷᱟᱱ ᱜᱮ ᱟᱨ ᱢᱤᱫᱴᱟᱝ ᱡᱟᱭᱜᱟ ᱨᱮ ᱟᱨᱦᱚᱸ ᱠᱟᱹᱢᱤ ᱦᱩᱭᱩᱜᱼᱟ, ᱩᱱᱤ ᱦᱚᱸᱭ ᱞᱚᱜᱚᱱᱚᱜ ᱠᱟᱱᱟ ᱫᱤᱱ ᱜᱮ᱾ ᱟᱫᱚ ᱱᱚᱣᱟ ᱱᱟᱦᱟᱜ ᱟᱞᱮᱭᱟᱜ ᱦᱤᱥᱟᱹᱵ ᱛᱮ ᱟᱨ 5 ᱫᱤᱱ ᱠᱟᱹᱢᱤ ᱦᱩᱭᱩᱜᱼᱟ᱾ ᱱᱚᱣᱟ ᱫᱩᱞ ᱠᱟᱛᱮᱫ ᱵᱟᱨᱥᱤᱧ ᱜᱟᱱ ᱱᱟᱦᱟᱜ ᱡᱩᱰᱟᱹᱭᱚᱜᱼᱟ ᱤᱴᱟᱹ, 3 ᱫᱤᱱ ᱜᱟᱱ᱾ ᱟᱨ ᱜᱟᱯᱟ ᱢᱟ ᱪᱷᱩᱴᱤ ᱛᱟᱦᱮᱱ ᱠᱟᱱᱟ, ᱡᱟᱦᱟᱸ ᱦᱤᱞᱳᱜ ᱟᱨ 5 ᱫᱤᱱ ᱜᱟᱱ ᱦᱟᱸᱜ, ᱮᱱᱟᱝ ᱪᱟᱵᱟᱜᱼᱟ᱾ ᱛᱚ ᱧᱮᱞᱟᱵᱚᱱ ᱢᱟᱲᱟᱝ ᱥᱮᱫ ᱠᱚᱱᱴᱤᱱᱤᱭᱩ ᱟᱵᱚᱱ ᱵᱷᱤᱰᱤᱭᱳ᱾ ᱟᱨ ᱦᱟᱸᱜ ᱱᱚᱸᱰᱮ ᱛᱟᱵᱚᱱ ᱨᱚᱰ ᱦᱮᱱᱟᱭ, ᱩᱱᱤ ᱠᱚᱲᱟ ᱧᱮᱞ ᱯᱮ ᱚᱸᱰᱮ ᱥᱮᱴᱮᱨ ᱟᱠᱟᱱᱟᱭ, ᱟᱨ ᱚᱱᱟ ᱨᱚᱰ ᱮ ᱟᱹᱜᱩᱭᱟ᱾ ᱫᱮ ᱛᱟᱵᱚᱱ ᱚᱱᱟ ᱨᱚᱰ ᱠᱚ ᱟᱹᱜᱩᱭ ᱢᱮ, ᱚᱸᱰᱮ ᱦᱟᱸᱜ ᱡᱟᱞᱤ ᱛᱚᱞ ᱪᱟᱵᱟ ᱟᱠᱟᱱᱟ ᱯᱩᱨᱟᱹ ᱱᱟᱦᱟᱜ᱾ ᱟᱨ ᱚᱸᱰᱮ ᱱᱟᱦᱟᱜ ᱟᱞᱮᱭᱟᱜ ᱥᱟᱭᱠᱮᱞ ᱠᱚᱫᱚ, ᱟᱨ ᱱᱚᱣᱟ ᱩᱞ ᱫᱚ ᱱᱟᱦᱟᱜ ᱛᱟᱵᱚᱱ ᱠᱷᱟᱹᱞᱤ ᱜᱮ ᱵᱟᱦᱟ ᱵᱟᱲᱟ ᱞᱮᱱᱟ, ᱵᱟᱭ ᱡᱚ ᱞᱮᱱᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱦᱮᱱᱟᱜᱼᱟ᱾ ᱟᱨ ᱱᱟᱦᱟᱜ ᱜᱟᱛᱮ ᱱᱤᱛᱚᱜ ᱫᱚ ᱛᱟᱵᱚᱱ ᱟᱵᱚ ᱠᱟᱹᱢᱤ ᱥᱮᱫ ᱵᱚᱱ ᱚᱰᱚᱠ ᱦᱩᱭᱮᱱᱟ, ᱟᱨ ᱠᱟᱹᱢᱤ ᱜᱮ ᱱᱟᱦᱟᱜ ᱥᱮᱱᱚᱜ ᱦᱩᱭᱩᱜ ᱠᱟᱱᱟ᱾ ᱟᱨ ᱱᱤᱭᱟᱹ ᱵᱟᱨᱥᱤᱧ ᱠᱟᱹᱢᱤ ᱨᱮ ᱡᱳᱨ ᱡᱟᱨ ᱪᱟᱹᱞᱩ ᱟᱠᱟᱱᱟ, ᱟᱨ ᱥᱤᱛᱩᱝ ᱦᱚᱸ ᱱᱟᱦᱟᱜ ᱰᱷᱮᱨ ᱜᱮ ᱵᱩᱡᱷᱟᱹᱣ ᱤᱫᱤᱜ ᱠᱟᱱᱟ᱾ ᱟᱫᱚ ᱪᱮᱫ ᱮᱢ ᱪᱤᱠᱟᱹᱭᱟ, ᱮᱱᱛᱮ ᱨᱮᱦᱚᱸ ᱜᱮ ᱠᱟᱹᱢᱤ ᱦᱩᱭᱩᱜ ᱠᱟᱱ ᱜᱮᱭᱟ᱾ ᱟᱫᱚ ᱯᱞᱤᱱᱛᱷ ᱠᱚᱫᱚ ᱱᱟᱦᱟᱜ ᱟᱞᱮ ᱫᱩᱞ ᱦᱩᱭ ᱟᱠᱟᱜᱼᱟ, ᱟᱨ ᱛᱮᱦᱮᱧ ᱫᱚ ᱱᱟᱦᱟᱜ ᱥᱤᱰᱤ ᱠᱟᱹᱢᱤ ᱨᱮᱱᱟᱝ ᱢᱮᱱᱟᱜᱼᱟ, ᱟᱨ ᱥᱤᱰᱤ ᱫᱩᱞ ᱨᱮᱱᱟᱝ ᱦᱚᱸ ᱢᱮᱱᱟᱜᱼᱟ᱾ ᱟᱨ ᱥᱤᱰᱤ ᱚᱠᱟ ᱞᱮᱠᱟ ᱞᱮ ᱵᱮᱱᱟᱣ ᱟᱠᱟᱜᱼᱟ, ᱟᱨ ᱛᱤᱱᱟᱹᱜ ᱢᱟᱨᱟᱝ ᱡᱟᱭᱜᱟ ᱨᱮ, ᱟᱨ ᱪᱮᱫ ᱞᱮᱠᱟ ᱥᱤᱰᱤ ᱞᱮ ᱵᱮᱱᱟᱣ ᱟᱠᱟᱜᱼᱟ, ᱚᱱᱟ ᱠᱚ ᱱᱤᱦᱟᱹᱛᱤ ᱡᱚᱛᱚᱣᱟᱜ ᱤᱧ ᱵᱟᱰᱟᱭ ᱦᱚᱪᱚ ᱯᱮᱭᱟ ᱱᱟᱦᱟᱜ ᱛᱟᱵᱚᱱ᱾ ᱟᱨ ᱠᱚᱱᱴᱤᱱᱤᱭᱩ ᱵᱞᱚᱜ ᱨᱮ ᱛᱟᱦᱮᱱ ᱯᱮ, ᱟᱨ ᱧᱮᱞᱟᱵᱚᱱ ᱟᱨ ᱠᱟᱹᱢᱤ ᱪᱮᱫ ᱞᱮᱠᱟ ᱦᱩᱭᱩᱜ ᱠᱟᱱᱟ, ᱚᱱᱟ ᱠᱚ ᱡᱚᱛᱚᱧ ᱵᱟᱲᱟᱭ ᱦᱚᱪᱚ ᱯᱮᱭᱟ᱾ ᱟᱨ ᱪᱮᱫ ᱞᱮᱠᱟ ᱯᱮ ᱠᱟᱹᱢᱤ ᱞᱮᱠᱷᱟᱱ ᱟᱯᱮ ᱥᱚᱴᱷᱤᱠ ᱠᱟᱹᱢᱤ ᱦᱩᱭᱩᱜᱼᱟ, ᱚᱱᱟ ᱠᱚ ᱡᱚᱛᱚᱧ ᱵᱟᱲᱟᱭ ᱦᱚᱪᱚ ᱯᱮᱭᱟ᱾ ᱟᱫᱚ ᱱᱤᱛᱚᱜ ᱫᱚ ᱱᱟᱦᱟᱜ ᱤᱧ ᱫᱚ ᱨᱟᱥᱛᱟ ᱛᱮᱜᱮᱧ ᱛᱟᱲᱟᱢ ᱟᱠᱟᱜᱼᱟ, ᱟᱨ ᱥᱮᱱᱚᱜ ᱠᱟᱱᱟ ᱱᱟᱦᱟᱜ ᱤᱧ ᱛᱟᱵᱚᱱ ᱠᱟᱹᱢᱤ ᱜᱮ᱾ ᱟᱨ ᱧᱮᱞᱟᱵᱚᱱ ᱱᱟᱦᱟᱜ ᱥᱟᱭᱤᱰ ᱛᱮ ᱟᱨ ᱵᱟᱝᱢᱟ ᱡᱟᱭᱜᱟ ᱛᱮ ᱥᱮᱱ ᱠᱟᱛᱮᱫ ᱜᱮ ᱱᱟᱦᱟᱜ᱾ ᱱᱚᱜᱼᱚᱭ ᱚᱱᱮ ᱱᱟᱦᱟᱜ ᱢᱚᱥᱞᱟ ᱠᱚᱫᱚ ᱱᱟᱦᱟᱜ ᱚᱸᱰᱮ ᱜᱩᱲᱟᱹᱣ ᱠᱮᱜᱼᱟ ᱞᱮ ᱱᱟᱦᱟᱜ᱾ ᱟᱨ ᱧᱮᱞᱟᱵᱚᱱ ᱱᱟᱦᱟᱜ ᱱᱚᱜᱼᱚᱭ ᱱᱤᱭᱩᱴᱨᱟᱞ ᱠᱚᱢᱟ ᱫᱩᱞ ᱪᱟᱵᱟ ᱟᱠᱟᱱᱟ᱾ ᱟᱫᱚ ᱥᱤᱲᱤ ᱚᱠᱟᱨᱮ ᱠᱟᱹᱢᱤ ᱦᱩᱭᱩᱜ ᱠᱟᱱᱟ, ᱚᱸᱰᱮ ᱦᱚᱸᱧ ᱤᱫᱤ ᱵᱚᱱᱟ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱱᱚᱣᱟ ᱚᱲᱟᱜ ᱨᱮᱭᱟᱜ ᱪᱤᱛᱨᱚ ᱫᱚ ᱱᱟᱦᱟᱜ ᱛᱟᱵᱚᱱ ᱢᱮᱱᱟᱜᱼᱟ᱾ ᱟᱨ ᱱᱚᱣᱟ ᱱᱟᱦᱟᱜ ᱡᱟᱦᱟᱸ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ 5 ᱯᱷᱩᱴ ᱡᱟᱭᱜᱟ ᱠᱟᱱᱟ, ᱧᱮᱞᱮᱫᱼᱟ ᱯᱮ᱾ ᱱᱚᱣᱟ 5 ᱯᱷᱩᱴ ᱡᱟᱭᱜᱟ ᱨᱮ ᱥᱤᱲᱤ ᱦᱩᱭᱩᱜ ᱠᱟᱱᱟ᱾ ᱟᱨ ᱥᱤᱲᱤ ᱥᱚᱴᱨᱤᱝ ᱫᱚ ᱱᱚᱝᱠᱟ ᱦᱩᱭ ᱪᱟᱵᱟ ᱩᱛᱟᱹᱨ ᱟᱠᱟᱱᱟ, ᱟᱨ ᱫᱩᱞ ᱦᱚᱸ ᱱᱟᱦᱟᱜ ᱱᱚᱜᱼᱚᱭ ᱪᱟᱹᱞᱩ ᱜᱚᱫ ᱟᱠᱟᱱᱟ᱾ ᱟᱨ ᱧᱮᱞᱮᱫᱼᱟ ᱯᱮ ᱱᱚᱰᱮ ᱢᱤᱫᱴᱟᱝ, ᱵᱟᱨᱭᱟ, ᱯᱮᱭᱟ, ᱯᱩᱱᱭᱟᱹ ᱥᱴᱮᱯ ᱜᱮ ᱱᱟᱦᱟᱜ ᱦᱩᱭᱩᱜ ᱠᱟᱱᱟ᱾ ᱟᱨ ᱦᱟᱸᱰᱮ ᱠᱷᱚᱱ ᱱᱚᱰᱮ ᱦᱮᱡ ᱟᱠᱟᱱᱟ᱾ ᱟᱨ ᱞᱮᱱᱰᱤᱝ ᱫᱚ ᱦᱟᱸᱜ ᱞᱮ ᱯᱮᱭᱟ ᱞᱮ ᱠᱚᱨᱟᱣ ᱟᱠᱟᱫᱼᱟ, ᱡᱮᱦᱮᱛᱩ ᱚᱸᱰᱮ ᱠᱷᱚᱱ ᱱᱚᱰᱮ ᱦᱤᱡᱩᱜᱼᱟ ᱱᱚᱣᱟ ᱞᱮᱱᱰᱤᱝ ᱨᱮ᱾ ᱱᱚᱣᱟ ᱞᱮᱱᱰᱤᱝ ᱠᱷᱚᱱ ᱢᱤᱫᱴᱟᱝ ᱥᱴᱮᱯ ᱞᱮ ᱵᱮᱱᱟᱣ ᱟᱠᱟᱫᱼᱟ᱾ ᱱᱚᱰᱮ ᱞᱮᱱᱰᱤᱝ ᱢᱮᱱᱟᱜᱼᱟ, ᱱᱚᱣᱟ ᱞᱮᱱᱰᱤᱝ ᱠᱷᱚᱱ ᱯᱩᱱᱭᱟᱹ ᱥᱴᱮᱯ ᱨᱟᱠᱟᱵ ᱠᱟᱛᱮᱫ ᱟᱨᱦᱚᱸ ᱚᱸᱰᱮ ᱞᱮᱱᱰᱤᱝ ᱢᱮᱱᱟᱜᱼᱟ, ᱚᱱᱟ ᱞᱮᱱᱰᱤᱝ ᱠᱷᱚᱱ ᱥᱤᱫᱷᱟᱹ ᱱᱚᱰᱮ ᱪᱷᱟᱛᱚ ᱨᱟᱠᱟᱵᱼᱟ᱾ ᱛᱚ ᱱᱚᱜᱼᱚ ᱱᱚᱝᱠᱟ ᱱᱟᱦᱟᱜ ᱱᱚᱣᱟ 5 ᱯᱷᱩᱴ ᱡᱟᱭᱜᱟ ᱨᱮ ᱥᱤᱲᱤ ᱵᱮᱱᱟᱣ ᱨᱮᱭᱟᱜ ᱯᱞᱟᱱ ᱫᱚ᱾ ᱟᱨ ᱱᱚᱣᱟ ᱚᱲᱟᱜ ᱨᱮᱭᱟᱜ ᱩᱪᱪᱚᱛᱟ ᱫᱚ ᱱᱟᱦᱟᱜ ᱦᱩᱭᱩᱜ ᱠᱟᱱᱟ ᱛᱟᱭ 10.5 ᱯᱷᱩᱴ᱾ ᱟᱨ 10.5 ᱯᱷᱩᱴ ᱨᱮ ᱱᱚᱣᱟ 5 ᱯᱷᱩᱴ ᱡᱟᱭᱜᱟ ᱨᱮ ᱱᱟᱦᱟᱜ ᱥᱤᱲᱤ ᱵᱮᱱᱟᱣ ᱦᱩᱭᱩᱜ ᱠᱟᱱᱟ᱾ ᱛᱚ ᱧᱮᱞᱟᱵᱚᱱ ᱟᱨ ᱠᱚᱱᱴᱤᱱᱤᱭᱩᱭᱟᱵᱚᱱ ᱢᱟᱲᱟᱝ ᱥᱮᱫ ᱵᱷᱤᱰᱤᱭᱳ ᱱᱟᱦᱟᱜ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱵᱮᱱᱟᱣ ᱦᱩᱭ ᱠᱟᱛᱮ ᱧᱮᱞᱚᱜ ᱠᱟᱱᱟ᱾ ᱟᱨ ᱜᱟᱛᱮ ᱠᱚ, ᱱᱚᱜᱼᱚᱭ ᱱᱟᱦᱟᱜ ᱛᱟᱵᱚᱱ ᱱᱚᱣᱟ ᱚᱲᱟᱜ ᱠᱚᱫᱚ ᱱᱟᱦᱟᱜ ᱱᱤᱛᱚᱜ ᱫᱚ ᱯᱩᱨᱟᱹ ᱡᱩᱲᱟᱹᱭ ᱠᱚᱢᱯᱞᱤᱴ ᱟᱠᱟᱫ ᱞᱮ ᱱᱟᱦᱟᱜ ᱵᱟᱦᱨᱮ ᱯᱟᱥᱴᱟ ᱠᱚᱫᱚ ᱱᱟᱦᱟᱜ᱾ ᱟᱨ ᱚᱱᱟ ᱡᱟᱦᱟᱱᱟᱜ ᱯᱷᱚᱞᱥ ᱯᱚᱠᱟᱣ ᱞᱮᱱᱟ ᱛᱟᱦᱮᱸᱫ, ᱚᱱᱟ ᱦᱚᱸ ᱟᱹᱣᱨᱤ ᱚᱪᱚᱜᱚᱜᱼᱟ᱾ ᱛᱮᱦᱮᱧ ᱥᱟᱞᱟᱜ ᱫᱚ 7 ᱫᱤᱱ ᱦᱩᱭᱩᱜ ᱠᱟᱱᱟ, ᱜᱟᱯᱟ ᱱᱟᱦᱟᱜ ᱞᱮ ᱚᱪᱚᱜᱟ, 8 ᱫᱤᱱ ᱦᱩᱭᱩᱜᱼᱟ᱾ 8 ᱫᱤᱱ ᱵᱷᱤᱛᱤᱨ ᱨᱮ ᱢᱚᱡᱩᱛ ᱛᱟᱦᱮᱱᱟ, ᱟᱨ ᱚᱱᱟ ᱡᱷᱚᱨᱠᱟ ᱨᱮᱭᱟᱜ ᱫᱚᱞᱮ ᱚᱪᱚᱜ ᱟᱠᱟᱫ ᱛᱮᱦᱮᱧ᱾ ᱟᱨ ᱧᱮᱞᱟᱵᱚᱱ ᱦᱟᱸᱜ, ᱟᱨ ᱢᱟᱲᱟᱝ ᱥᱮᱫ ᱵᱷᱤᱛᱟᱹᱨ ᱥᱮᱫ ᱠᱚ ᱪᱮᱫ ᱞᱮᱠᱟ ᱦᱩᱭ ᱟᱠᱟᱱᱟ, ᱥᱤᱲᱤ ᱠᱚ ᱱᱟᱦᱟᱜ ᱵᱮᱱᱟᱣ ᱟᱠᱟᱱᱟ, ᱡᱟᱦᱟᱸ ᱞᱮᱠᱟ ᱫᱩᱞ ᱟᱠᱟᱱᱟ, ᱚᱱᱟ ᱠᱚᱵᱚᱱ ᱧᱮᱞᱟ ᱱᱟᱦᱟᱜ᱾ ᱟᱨ ᱜᱟᱛᱮ ᱠᱚ, ᱱᱚᱜᱼᱚᱭ ᱱᱟᱦᱟᱜ ᱯᱷᱟᱭᱱᱟᱞᱤ ᱥᱤᱲᱤ ᱥᱟᱴᱨᱤᱝ ᱞᱮᱱᱟ, ᱫᱩᱞ ᱞᱮᱱᱟ ᱡᱟᱦᱟᱸ ᱞᱮᱠᱟ, ᱚᱱᱟ ᱯᱟᱴᱟ ᱠᱚᱫᱚ ᱚᱪᱚᱜ ᱟᱠᱟᱫ ᱟᱞᱮ ᱱᱟᱦᱟᱜ᱾ ᱟᱨ ᱱᱚᱜᱼᱚᱭ ᱱᱟᱦᱟᱜ ᱧᱮᱞᱮᱫᱼᱟ ᱯᱮ, ᱢᱟᱱᱮ ᱢᱤᱫᱴᱟᱝ, ᱵᱟᱨᱭᱟ, ᱯᱮᱭᱟ, ᱯᱩᱱᱭᱟᱹ, ᱯᱩᱱᱭᱟᱹ ᱥᱴᱮᱯ ᱢᱮᱱᱟᱜᱼᱟ᱾ ᱟᱨ ᱯᱩᱱᱭᱟᱹ ᱥᱴᱮᱯ ᱠᱟᱛᱮᱫ ᱜᱮ ᱱᱟᱦᱟᱜ ᱚᱸᱰᱮ ᱞᱮᱱᱰᱤᱝ ᱞᱮ ᱵᱮᱱᱟᱣ ᱟᱠᱟᱫᱼᱟ, ᱚᱸᱰᱮ ᱠᱷᱚᱱ ᱱᱚᱰᱮ ᱦᱟᱸᱜ ᱨᱟᱠᱟᱵᱚᱜᱼᱟ ᱱᱟᱦᱟᱜ᱾ ᱛᱚ, ᱱᱚᱜᱼᱚ ᱱᱚᱝᱠᱟ ᱥᱤᱲᱤ ᱠᱚᱦᱚᱸ ᱱᱟᱦᱟᱜ ᱫᱩᱞ ᱪᱟᱵᱟ ᱦᱩᱭ ᱜᱚᱫ ᱟᱠᱟᱱᱟ᱾ ᱟᱨ ᱠᱟᱸᱛ ᱡᱩᱲᱟᱹᱭ ᱦᱚᱸ ᱱᱚᱜᱼᱚᱭ ᱱᱟᱦᱟᱜ ᱪᱟᱹᱞᱩ ᱟᱠᱟᱱᱟ᱾ ᱛᱚ, ᱟᱨ ᱱᱚᱜᱼᱚ ᱱᱚᱛᱮ ᱱᱟᱦᱟᱜ ᱪᱟᱹᱞᱩ ᱟᱠᱟᱱᱟ, ᱟᱨ ᱱᱚᱰᱮ ᱡᱩᱲᱟᱹᱭ ᱱᱟᱦᱟᱜ, ᱟᱨ ᱱᱚᱣᱟ ᱵᱷᱤᱛᱟᱹᱨ ᱱᱚᱣᱟ ᱜᱮᱯ ᱢᱮᱱᱟᱜ ᱜᱮᱭᱟ ᱱᱟᱦᱟᱜ᱾ ᱟᱛᱚᱢ ᱛᱮ ᱥᱚᱢᱯᱩᱨᱱᱚ ᱮᱥᱮᱫ ᱮᱱ ᱯᱚᱨᱮ ᱱᱟᱦᱟᱜ ᱵᱷᱤᱛᱟᱹᱨ ᱛᱮ ᱡᱩᱲᱟᱹᱭ ᱦᱩᱭᱩᱜᱼᱟ᱾ ᱟᱨ ᱱᱚᱛᱮ ᱫᱚ ᱱᱟᱦᱟᱜ ᱯᱩᱨᱟᱹ ᱱᱟᱦᱟᱜ ᱞᱮ ᱮᱥᱮᱫ ᱩᱛᱟᱹᱨ ᱟᱠᱟᱫ ᱱᱟᱦᱟᱜ ᱛᱟᱵᱚᱱ, ᱧᱮᱞ ᱫᱟᱲᱮᱭᱟᱜ ᱠᱟᱱᱟ ᱯᱮ ᱛᱟᱵᱚᱱ ᱱᱟᱦᱟᱜ᱾ ᱟᱨ 3 ᱫᱤᱱ ᱢᱟᱛᱨᱚ ᱦᱩᱭᱩᱜᱼᱟ ᱠᱟᱹᱢᱤ ᱱᱟᱦᱟᱜ ᱱᱚᱰᱮ, ᱟᱨ ᱥᱟᱯᱷᱟᱜᱼᱟ ᱱᱟᱦᱟᱜ, ᱚᱱᱟ ᱯᱚᱨᱮ ᱱᱚᱣᱟ ᱚᱲᱟᱜ ᱨᱮᱭᱟᱜ ᱠᱟᱹᱢᱤ ᱫᱚ ᱱᱟᱦᱟᱜ᱾ ᱛᱚ, ᱧᱮᱞ ᱠᱮᱜᱼᱟ ᱵᱚᱱ ᱱᱚᱜᱼᱚ ᱱᱚᱝᱠᱟ ᱱᱟᱦᱟᱜ ᱱᱚᱣᱟ ᱚᱲᱟᱜ ᱨᱮᱭᱟᱜ ᱵᱷᱤᱭᱩ ᱠᱚᱫᱚ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱡᱩᱲᱟᱹᱭ ᱠᱟᱹᱢᱤ ᱠᱚᱫᱚ ᱦᱩᱭ ᱟᱠᱟᱱᱟ᱾ ᱚᱱᱮ ᱱᱟᱦᱟᱜ ᱚᱱᱛᱮᱱᱟᱜ, ᱟᱨ ᱱᱚᱣᱟ ᱫᱚ ᱥᱤᱲᱤ ᱨᱩᱢ ᱱᱟᱦᱟᱜ, ᱟᱨ ᱱᱚᱣᱟ ᱵᱟᱛᱷᱨᱩᱢ, ᱟᱨ ᱱᱚᱣᱟ ᱫᱚ ᱱᱟᱦᱟᱜ ᱵᱮᱰᱨᱩᱢ ᱠᱟᱱᱟ᱾ ᱛᱚ, ᱱᱚᱜᱼᱚ ᱱᱚᱝᱠᱟᱱᱟᱜ ᱡᱩᱲᱟᱹᱭ ᱱᱟᱦᱟᱜ ᱵᱟᱨᱦᱮ ᱛᱮᱜᱮ ᱦᱩᱭ ᱟᱠᱟᱱᱟ᱾ ᱟᱨ ᱚᱱᱟ ᱵᱷᱤᱛᱨᱤ ᱨᱮ ᱱᱟᱦᱟᱜ ᱢᱤᱫᱴᱤᱡ ᱠᱚᱲᱟ ᱱᱟᱦᱟᱜ ᱢᱮᱱᱟᱭᱟ, ᱟᱨ ᱵᱷᱤᱛᱨᱤ ᱥᱮᱫ ᱠᱷᱚᱱ ᱯᱚᱭᱮᱱᱴᱤᱝ ᱛᱚᱨᱟᱭᱮᱫᱼᱟᱭ᱾ ᱟᱨ ᱵᱷᱤᱰᱤᱭᱳ ᱢᱟ ᱱᱟᱦᱟᱜ ᱱᱚᱛᱮ ᱨᱮᱜᱮ ᱛᱮᱦᱮᱧ ᱢᱟ ᱵᱚᱱ ᱢᱩᱪᱟᱹᱫᱮᱜᱼᱟ ᱱᱟᱦᱟᱜ, ᱟᱨ ᱚᱠᱛᱚ ᱦᱚᱸ ᱵᱟᱹᱜᱤ ᱤᱫᱤᱭᱟᱵᱚᱱ ᱠᱟᱱᱟᱭ, ᱟᱹᱭᱩᱵ ᱦᱚᱸ ᱟᱹᱭᱩᱵ ᱤᱫᱤᱭᱮᱱᱟ᱾ ᱟᱨ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ, ᱟᱨ ᱱᱚᱣᱟ ᱟᱹᱛᱩ ᱨᱮᱭᱟᱜ ᱵᱷᱤᱭᱩ ᱠᱚᱫᱚ ᱱᱟᱦᱟᱜ ᱱᱚᱜᱼᱚ ᱱᱚᱝᱠᱟ ᱪᱷᱟᱛᱚ ᱠᱚ ᱦᱩᱭ ᱞᱮᱱ ᱛᱟᱦᱮᱸᱫ᱾ ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱛᱚᱵᱮ ᱱᱚᱛᱮ ᱨᱮᱜᱮᱧ ᱢᱩᱪᱟᱹᱫᱮᱜᱼᱟ ᱛᱟᱵᱚᱱ᱾ ᱟᱨ ᱠᱩᱥᱤᱭᱟᱜ ᱠᱷᱟᱱ ᱢᱟ ᱢᱤᱫᱴᱮᱡ ᱞᱟᱭᱤᱠ ᱢᱟ, ᱥᱮᱭᱟᱨ ᱢᱟ, ᱟᱨ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮᱵᱚᱱ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱢᱟ ᱛᱚᱵᱮ ᱜᱟᱛᱮ ᱠᱚ, ᱛᱟᱦᱮᱸᱭᱮᱱᱟᱹᱧ, ᱡᱚᱛᱚ ᱠᱚᱜᱮ ᱡᱚᱦᱟᱨ᱾